ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱥᱪᱤᱢ ᱵᱚᱝᱜᱚ ᱯᱚᱱᱚᱛ ᱥᱚᱨᱠᱟᱨᱟᱜ ᱢᱚᱱᱛᱨᱤ ᱥᱚᱵᱷᱟ ᱨᱮᱱᱟᱜ ᱯᱩᱱᱚᱨᱜᱚᱴᱷᱚᱱ 3 ᱚᱜᱟᱥᱴ ᱨᱟᱡᱽᱵᱷᱚᱵᱚᱱ ᱨᱮ ᱦᱩᱭ ᱮᱱᱟ᱾ ᱟᱨ ᱚᱱᱟ ᱢᱚᱱᱛᱨᱤ ᱥᱚᱵᱷᱟ ᱨᱮ ᱡᱷᱟᱲᱜᱨᱟᱢ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱵᱤᱨᱵᱟᱦᱟ ᱦᱟᱸᱥᱫᱟ ᱱᱟᱣᱟ ᱠᱟᱨᱛᱮ ᱥᱤᱨᱟᱹ ᱢᱚᱱᱛᱨᱤ ᱢᱚᱢᱚᱛᱟ ᱵᱚᱱᱫᱳᱯᱟᱫᱽᱫᱷᱟᱭ, ᱵᱤᱨ ᱟᱨ ᱥᱚᱱᱤᱨᱵᱷᱚᱨ ᱥᱚᱱᱤᱡᱩᱠᱛᱚ ᱜᱳᱥᱴᱷᱤ ᱫᱚᱯᱛᱚᱨ ᱨᱮᱱ ᱥᱟᱫᱷᱤᱱ ᱫᱟᱭᱤᱛᱛᱚ ᱯᱨᱟᱯᱛᱚ ᱨᱟᱥᱴᱨᱚ ᱢᱚᱱᱛᱨᱤ ᱨᱮᱱᱟᱜ ᱟᱸᱜᱤᱵᱷᱟᱨᱮ ᱮᱢᱟᱫᱮᱭᱟ᱾ ᱥᱟᱫᱷᱤᱱ ᱫᱟᱭᱤᱛᱛᱚ ᱯᱨᱟᱯᱛᱚ ᱢᱚᱱᱛᱨᱤ ᱦᱤᱥᱟᱹᱵ ᱛᱮ ᱠᱤᱨᱤᱭᱟᱹ ᱟᱛᱟᱝ ᱦᱤᱞᱳᱜ ᱵᱤᱨᱵᱟᱦᱟ ᱦᱟᱸᱥᱫᱟ ᱫᱚ ᱟᱵᱚ ᱟᱹᱫᱤᱵᱟᱹᱥᱤ ᱥᱟᱱᱛᱟᱲ ᱠᱚᱣᱟᱜ ᱳᱭᱛᱤᱡᱽᱡᱚ ᱯᱟᱹᱧᱪᱤ ᱥᱟᱹᱲᱤ ᱦᱚᱨᱚᱜ ᱠᱟᱛᱮ ᱟᱨ ᱡᱟᱱᱟᱢ ᱟᱭᱳ ᱟᱲᱟᱝ ᱥᱟᱱᱛᱟᱲᱤ ᱛᱮ ᱨᱟᱡᱽᱵᱷᱚᱵᱚᱱ ᱨᱮ ᱠᱤᱨᱤᱭᱟᱹᱭ ᱦᱟᱛᱟᱣ ᱠᱮᱫᱟ᱾ ᱱᱚᱣᱟ ᱡᱟᱱᱟᱢ ᱟᱲᱟᱝ ᱛᱮ ᱠᱤᱨᱤᱭᱟᱹ ᱦᱟᱛᱟᱣ ᱫᱚ ᱟᱹᱰᱤ ᱜᱚᱨᱚᱵᱽ ᱨᱮᱱᱟᱜ ᱠᱟᱛᱷᱟ᱾ ᱢᱚᱢᱚᱛᱟ ᱵᱚᱱᱫᱳᱯᱟᱫᱽᱫᱷᱟᱭᱟᱜ ᱢᱚᱱᱛᱨᱤ ᱥᱚᱵᱷᱟ ᱨᱮ ᱵᱤᱨᱵᱟᱦᱟ ᱦᱟᱸᱥᱫᱟᱣᱟᱜ ᱜᱩᱨᱩᱛᱛᱚ ᱵᱟᱲᱦᱟᱣ ᱮᱱᱟ᱾ ᱱᱚᱣᱟ ᱢᱟᱲᱟᱝ ᱦᱟᱞᱮ ᱜᱮ ᱯᱟᱨᱚᱢᱮᱱ 21 ᱡᱩᱞᱟᱭ ᱠᱳᱞᱠᱟᱛᱟ ᱨᱮᱱᱟᱜ ᱢᱚᱦᱟᱥᱚᱢᱟᱵᱮᱥ ᱨᱮ ᱠᱚᱭᱮᱠ ᱞᱟᱠᱷ ᱢᱟᱹᱱᱢᱤ ᱠᱚ ᱢᱩᱫᱽᱨᱮ ᱥᱟᱱᱛᱟᱲᱤ ᱛᱮ ᱵᱚᱠᱛᱤᱛᱟ ᱫᱚᱦᱚ ᱠᱟᱛᱮ ᱦᱚᱸ ᱢᱟᱹᱱᱢᱤ ᱠᱚᱣᱟᱜ ᱚᱱᱛᱚᱨ ᱨᱮ ᱫᱟᱜᱽ ᱠᱟᱴᱟᱣ ᱞᱮᱫᱟᱭ ᱢᱚᱱᱛᱨᱤ ᱵᱤᱨᱵᱟᱦᱟ ᱦᱟᱸᱥᱫᱟ᱾ 4 ᱚᱜᱟᱥᱴ ᱠᱳᱞᱠᱟᱛᱟ ᱠᱷᱚᱱ ᱵᱤᱨᱵᱟᱦᱟ ᱦᱟᱸᱥᱫᱟ 7 ᱵᱟᱡᱟ ᱚᱠᱛᱚ ᱡᱷᱟᱲᱜᱨᱟᱢ ᱮ ᱵᱚᱞᱚ ᱞᱮᱱᱟ ᱟᱨ ᱡᱷᱟᱲᱜᱨᱟᱢ ᱨᱮ ᱥᱮᱴᱮᱨ ᱛᱚᱨᱟ ᱜᱮ ᱡᱷᱟᱲᱜᱨᱟᱢ ᱨᱮ ᱢᱮᱱᱟᱜ ᱥᱤᱫᱩ ᱠᱟᱹᱱᱦᱩ ᱢᱩᱨᱢᱩ ᱛᱟᱹᱠᱤᱱᱟᱜ ᱢᱩᱴᱷᱟᱹᱱ ᱴᱷᱮᱱ ᱟᱹᱫᱤᱵᱟᱹᱥᱤ ᱳᱭᱠᱠᱚ ᱢᱚᱧᱪᱚ ᱡᱷᱟᱲᱜᱨᱟᱢ ᱯᱟᱦᱴᱟ ᱠᱷᱚᱱ ᱢᱚᱱᱛᱨᱤ ᱵᱤᱨᱵᱟᱦᱟ ᱦᱟᱸᱥᱫᱟ ᱵᱟᱦᱟ ᱛᱷᱩᱯᱱᱟᱹ ᱟᱛᱮ ᱥᱟᱨᱦᱟᱣ ᱠᱚ ᱮᱢᱟᱫᱮᱭᱟ᱾ ᱟᱨ ᱚᱱᱟ ᱯᱚᱨ ᱢᱚᱱᱛᱨᱤ ᱵᱤᱨ ᱵᱟᱱᱴᱟ ᱛᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱮᱢ ᱠᱟᱛᱮ ᱛᱷᱩᱢ ᱫᱟᱲᱮᱭ ᱦᱟᱛᱟᱣ ᱠᱮᱫᱟ᱾ ᱟᱨ ᱚᱱᱟ ᱛᱟᱭᱚᱢ ᱡᱷᱟᱲᱜᱨᱟᱢ ᱨᱮᱭᱟᱜ ᱛᱨᱤᱱᱚᱢᱩᱞ ᱠᱚᱝᱜᱨᱮᱥᱟᱜ ᱚᱯᱷᱤᱥ ᱨᱮ ᱥᱟᱫᱷᱤᱱ ᱫᱟᱭᱤᱛᱛᱚ ᱯᱨᱟᱯᱛᱚ ᱢᱚᱱᱛᱨᱤ ᱟᱨᱦᱚᱸ ᱵᱟᱦᱟ ᱛᱷᱩᱯᱱᱟᱹ ᱟᱨ ᱞᱟᱹᱰᱩ ᱡᱚᱢ ᱦᱚᱪᱚ ᱠᱟᱛᱮ ᱥᱟᱨᱦᱟᱣ ᱠᱚ ᱮᱢᱟᱫᱮᱭᱟ᱾ ᱱᱚᱣᱟ ᱥᱟᱨᱦᱟᱣ ᱮᱢ ᱚᱠᱛᱚ ᱨᱮ ᱥᱮᱴᱮᱨ ᱠᱚ ᱛᱟᱦᱮᱸ ᱠᱟᱱᱟ ᱰᱚᱠᱴᱚᱨ ᱥᱤᱵ ᱥᱚᱝᱠᱚᱨ ᱥᱚᱨᱮᱱ, ᱡᱷᱟᱲᱜᱨᱟᱢ ᱯᱳᱣᱨᱚᱥᱚᱵᱷᱟ ᱨᱤᱱᱤᱡ ᱪᱮᱭᱟᱨᱯᱟᱨᱥᱚᱱ ᱠᱚᱵᱤᱛᱟ ᱜᱷᱳᱥ, ᱵᱷᱟᱭᱤᱥ ᱪᱮᱭᱟᱨᱢᱮᱱ ᱥᱩᱠᱷᱤ ᱥᱚᱨᱮᱱ, ᱵᱤᱱᱯᱩᱨ 2 ᱱᱚᱢᱵᱚᱨ ᱵᱞᱚᱠ ᱨᱤᱱᱤᱡ ᱥᱚᱵᱷᱟᱯᱚᱛᱤ ᱨᱟᱦᱞᱟ ᱦᱟᱸᱥᱫᱟ, ᱵᱤᱱᱯᱩᱨ 2 ᱱᱚᱢᱵᱚᱨ ᱵᱞᱚᱠ ᱡᱩᱵᱚ ᱛᱨᱤᱱᱚᱢᱩᱞ ᱠᱚᱝᱜᱨᱮᱥ ᱥᱚᱦᱚ ᱥᱚᱵᱷᱟᱯᱚᱛᱤ ᱨᱟᱡᱤᱵ ᱢᱩᱨᱢᱩ, ᱥᱚᱢᱟᱡᱽᱥᱮᱵᱤ ᱚᱨᱡᱩᱱ ᱦᱟᱸᱥᱫᱟ, ᱠᱟᱣᱩᱱᱥᱤᱞᱚᱨ ᱫᱩᱨᱜᱮᱥ ᱢᱚᱞᱞᱚᱫᱮᱵ, ᱠᱟᱣᱩᱱᱥᱤᱞᱚᱨ ᱜᱳᱵᱤᱱᱫᱚ ᱥᱳᱢᱟᱱᱤ ᱥᱟᱶᱛᱮ ᱡᱷᱟᱲᱜᱨᱟᱢ ᱯᱳᱣᱨᱚᱥᱚᱵᱷᱟ ᱨᱮᱱ ᱟᱭᱢᱟ ᱠᱟᱣᱩᱱᱥᱤᱞᱚᱨ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱲᱟᱭ ᱟᱠᱟᱱᱟ᱾ ᱢᱟᱲᱟᱝ ᱛᱮᱫᱚᱧ ᱞᱟᱹᱭᱟ, ᱡᱷᱟᱲᱜᱨᱟᱢ ᱨᱮᱱ ᱡᱟᱦᱟᱸ ᱛᱤᱱᱟᱹᱜ ᱜᱮ ᱵᱷᱳᱴᱟᱨ ᱠᱚ, ᱡᱟᱦᱟᱸ ᱛᱤᱱᱟᱹᱜ ᱜᱮ ᱥᱮ ᱤᱧᱟᱹᱜ ᱛᱨᱤᱱᱚᱢᱩᱞ ᱠᱚᱝᱜᱨᱮᱥ ᱨᱮᱱ ᱡᱟᱦᱟᱸ ᱛᱤᱱᱟᱹᱜ ᱠᱚᱨᱢᱤ ᱢᱮᱱᱟᱜ ᱠᱚᱣᱟ, ᱩᱱᱠᱩ ᱟᱭᱢᱟ ᱟᱭᱢᱟ ᱥᱟᱨᱦᱟᱣ᱾ ᱡᱮ ᱩᱱᱠᱩᱣᱟᱜ ᱟᱥᱤᱨᱵᱟᱫᱽ ᱵᱟᱝ ᱧᱟᱢ ᱞᱮᱠᱷᱟᱱ ᱱᱤᱭᱟᱹ ᱡᱟᱭᱜᱟ ᱵᱟᱝ ᱦᱮᱡ ᱜᱟᱱ ᱠᱚᱜᱼᱟ᱾ ᱟᱨ ᱚᱱᱟ ᱥᱟᱶ ᱥᱟᱶᱛᱮ ᱟᱞᱮ ᱱᱮᱛᱨᱤ ᱢᱚᱢᱚᱛᱟ ᱵᱚᱱᱫᱳᱯᱟᱫᱽᱫᱷᱟᱭ ᱟᱨ ᱚᱵᱷᱤᱥᱮᱠ ᱵᱚᱱᱫᱳᱯᱟᱫᱽᱫᱷᱟᱭ ᱵᱟᱱᱟ ᱦᱚᱲ ᱜᱮ ᱟᱭᱢᱟ ᱟᱭᱢᱟ ᱥᱟᱨᱦᱟᱣ ᱤᱧ ᱪᱟᱞ ᱟᱹᱠᱤᱱ ᱠᱟᱱᱟ ᱡᱮ ᱤᱧ ᱪᱮᱛᱟᱱ ᱵᱷᱚᱨᱥᱟ ᱠᱤᱱ ᱫᱚᱦᱚ ᱟᱠᱟᱫᱼᱟ᱾ ᱦᱤᱡᱩᱜ ᱠᱟᱱ ᱫᱤᱱ ᱨᱮ ᱡᱷᱟᱲᱜᱨᱟᱢ ᱦᱚᱲ ᱞᱟᱹᱜᱤᱫ ᱥᱮ ᱯᱩᱨᱟᱹ ᱯᱚᱥᱪᱤᱢ ᱵᱟᱝᱜᱟᱞ ᱨᱮ ᱡᱟᱦᱟᱸ ᱛᱤᱱᱟᱹᱜ ᱜᱮ ᱠᱟᱹᱢᱤ ᱞᱟᱹᱜᱤᱫ ᱡᱟᱦᱟᱸᱧ ᱨᱤᱠᱟᱹ ᱟᱠᱟᱫᱟ, ᱚᱱᱟᱧ ᱠᱟᱹᱢᱤᱭᱟ, ᱢᱚᱱᱮ ᱤᱭᱟᱹ ᱠᱟᱛᱮ, ᱠᱮᱴᱮᱡ ᱠᱟᱛᱮᱧ ᱠᱟᱹᱢᱤᱭᱟ, ᱡᱟᱦᱟᱸ ᱛᱤᱱᱟᱹᱜ ᱤᱧ ᱫᱟᱲᱮᱭᱟᱜᱼᱟ᱾ ᱟᱹᱫᱤᱵᱟᱹᱥᱤ ᱦᱚᱲ ᱠᱚ ᱥᱮ ᱡᱟᱦᱟᱸ ᱥᱚᱢᱢᱟᱱ, ᱟᱹᱫᱤᱵᱟᱹᱥᱤ ᱠᱚᱣᱟᱜ ᱥᱚᱢᱢᱟᱱ, ᱚᱱᱟ ᱡᱟᱛᱮᱧ ᱫᱚᱦᱚ ᱫᱟᱲᱮᱭᱟᱜ ᱢᱟ, ᱚᱱᱟᱜᱤᱧ ᱨᱤᱠᱟᱹ ᱟᱠᱟᱫᱟ᱾ Thank you. ᱫᱟᱨᱟᱭ ᱠᱟᱱ 9 ᱟᱜᱚᱥᱴ ᱡᱮᱜᱮᱛ ᱡᱟᱠᱟᱛ ᱟᱹᱫᱤᱵᱟᱹᱥᱤ ᱢᱟᱦᱟ᱾ ᱱᱚᱣᱟ ᱢᱟᱦᱟ ᱞᱟᱹᱜᱤᱫ ᱥᱟᱹᱛ ᱥᱟᱯᱲᱟᱣ ᱟᱠᱟᱱᱟ ᱠᱚ ᱥᱟᱱᱟᱢ ᱞᱮᱠᱟᱱ ᱥᱚᱝᱜᱚᱴᱷᱚᱱ ᱠᱚ᱾ ᱳᱭᱮᱥᱴ ᱵᱮᱝᱜᱚᱞ SSC upper primary ᱢᱟᱪᱮᱫ ᱵᱟᱦᱟᱞ ᱞᱟᱹᱜᱤᱫ ᱠᱳᱨᱴ ᱨᱮᱭᱟᱜ ᱚᱨᱰᱟᱨ ᱞᱮᱠᱟᱛᱮ ᱰᱚᱠᱩᱢᱮᱱᱴ ᱵᱷᱮᱨᱤᱯᱷᱤᱠᱮᱥᱚᱱ ᱞᱟᱹᱜᱤᱫ ᱫᱟᱣᱮ ᱮᱢ ᱠᱮᱫᱟ᱾ ᱟᱹᱫᱤᱵᱟᱹᱥᱤ ᱫᱤᱵᱚᱥ ᱦᱤᱡᱩᱜᱼᱟ ᱥᱮᱱᱚᱜᱼᱟ, ᱟᱹᱫᱤᱵᱟᱹᱥᱤ ᱨᱟᱥᱴᱨᱚᱯᱚᱛᱤ ᱦᱚᱸᱭ ᱦᱩᱭᱮᱱᱟ᱾ ᱟᱹᱫᱤᱵᱟᱹᱥᱤ ᱠᱚ ᱚᱠᱟ ᱦᱟᱞᱚᱛ ᱨᱮ? ᱫᱮᱞᱟ ᱢᱤᱫ ᱪᱤᱛᱟᱹᱨ ᱵᱚᱱ ᱧᱮᱞ ᱞᱮᱜᱮ ᱮᱥ ᱢᱟᱱᱰᱤᱭᱟᱜ ᱨᱤᱯᱳᱨᱴ ᱛᱟᱞᱟᱛᱮ᱾ ᱯᱨᱚᱛᱤᱢᱟ ᱦᱟᱸᱥᱫᱟ᱾ ᱦᱮᱸ᱾ ᱚᱲᱟᱜ ᱛᱟᱢ ᱫᱚ? ᱚᱲᱟᱜ ᱛᱤᱧ ᱫᱚ ᱰᱷᱟᱝᱜᱟ ᱚᱲᱟᱜ᱾ ᱟᱪᱪᱷᱟ, ᱱᱩᱭ ᱡᱮ ᱟᱯᱮ ᱟᱛᱳ ᱨᱮ ᱢᱤᱫᱴᱮᱡ ᱵᱩᱲᱦᱤ ᱦᱮᱱᱟᱭᱟ, ᱱᱩᱭ ᱠᱤ ᱡᱚᱢ ᱢᱚᱢ ᱵᱟᱠᱚ ᱮᱢᱟᱭ ᱛᱮ? ᱵᱟᱝ, ᱪᱮᱫ ᱠᱚ, ᱩᱱᱤ ᱨᱮᱱ ᱫᱚ ᱵᱟᱨᱭᱟ ᱦᱚᱯᱚᱱ ᱢᱮᱱᱟᱜ ᱠᱤᱱᱟ, ᱠᱤᱱᱛᱩ ᱪᱮᱫ ᱠᱚ ᱞᱟᱹᱭᱟ, ᱢᱟᱨᱟᱝᱤᱡ ᱫᱚ ᱜᱚᱡ ᱠᱟᱱᱟᱭ, ᱟᱨ ᱦᱩᱰᱤᱧᱤᱡ ᱫᱚ ᱢᱮᱱᱟᱭ ᱨᱮᱦᱚᱸ ᱩᱱᱤ ᱫᱚ ᱯᱟᱹᱣᱨᱟᱹ ᱧᱩ ᱠᱟᱛᱮ ᱪᱮᱫ ᱠᱚ ᱞᱟᱹᱭᱟ, ᱦᱟᱸᱰᱮ ᱱᱟᱰᱮ ᱛᱟᱦᱮᱱᱟᱭ ᱛᱚ, ᱡᱚᱢ ᱫᱚ ᱩᱱᱤ ᱫᱚ ᱵᱟᱭ ᱮᱢᱟᱭ ᱜᱮᱭᱟ ᱠᱚ᱾ ᱟᱪᱪᱷᱟ, ᱛᱟᱦᱞᱮ ᱦᱩᱰᱤᱧᱤᱡ ᱠᱤᱢᱤᱱ ᱛᱮᱫ ᱦᱮᱱᱟᱭᱟ? ᱦᱩᱰᱤᱧᱤᱡ ᱠᱤᱢᱤᱱ ᱛᱮᱫ ᱦᱮᱱᱟᱭᱟ, ᱩᱱᱤ ᱦᱚᱸ ᱪᱮᱫ ᱠᱚ ᱮᱢ ᱫᱚ ᱮᱢᱟᱭ ᱜᱮᱭᱟᱭ, ᱛᱚ ᱪᱮᱫ ᱠᱚ ᱟᱫᱚ ᱚᱱᱠᱟ ᱞᱮᱠᱟ ᱫᱚ ᱟᱫᱚ ᱩᱱᱤ ᱫᱚ ᱥᱟᱠᱟᱢ ᱟᱠᱷᱨᱤᱧᱟᱭ, ᱪᱮᱫ ᱠᱚ ᱚᱱᱠᱟ ᱠᱟᱛᱮ ᱜᱮ ᱩᱱᱤ ᱫᱚ ᱥᱟᱠᱟᱢᱮ ᱤᱫᱤᱭᱟᱭ, ᱯᱟᱛᱲᱟ ᱯᱟᱹᱴᱤᱭᱟᱭ, ᱚᱱᱠᱟ ᱠᱟᱛᱮ ᱜᱮ ᱵᱟᱡᱟᱨ ᱨᱮ ᱟᱠᱷᱨᱤᱧᱟᱭ, ᱟᱨ ᱪᱮᱫ ᱠᱚ ᱚᱱᱠᱟ ᱠᱟᱛᱮ ᱜᱮ ᱩᱱᱤ ᱫᱚ ᱡᱚᱢᱟᱭ, ᱠᱤᱨᱤᱧ ᱟᱹᱜᱩᱭᱟᱭ, ᱚᱱᱟ ᱠᱚ ᱤᱥᱤᱱᱟᱭ ᱱᱤᱡᱮ ᱜᱮ᱾ ᱢᱟᱱᱮ ᱟᱡ ᱫᱚ ᱵᱷᱤᱱᱟᱹ ᱞᱮᱠᱟ ᱦᱮᱱᱟᱭᱟ ᱵᱟᱝ? ᱦᱮᱸ, ᱵᱷᱤᱱᱟᱹ ᱞᱮᱠᱟ ᱜᱮ᱾ ᱦᱚᱯᱚᱱ ᱦᱚᱸ, ᱢᱟᱱᱮ ᱦᱩᱰᱤᱧᱤᱡ ᱡᱟᱦᱟᱸᱭ, ᱩᱱᱤ ᱫᱚ ᱯᱟᱹᱣᱨᱟᱹ ᱧᱩᱭᱟᱭ ᱛᱚ, ᱵᱟᱭ ᱧᱮᱞᱮ ᱜᱮᱭᱟᱭ᱾ ᱟᱨ ᱱᱤᱝᱠᱟᱹ ᱚᱲᱟᱜ ᱠᱚᱨᱮ ᱫᱟᱞ ᱠᱷᱟᱹᱯᱟᱹᱨᱤ ᱠᱚ ᱦᱩᱭᱩᱜ ᱜᱮᱭᱟ? ᱦᱮᱸ, ᱪᱮᱫ ᱠᱚ ᱞᱟᱹᱭᱟ, ᱦᱩᱰᱤᱧᱤᱡ ᱫᱚ ᱠᱷᱟᱹᱯᱟᱹᱨᱤ ᱫᱚ ᱦᱩᱭᱩᱜ ᱜᱮᱭᱟ, ᱯᱟᱹᱣᱨᱟᱹ ᱧᱩᱭᱟᱭ ᱛᱚ, ᱚᱱᱟ ᱠᱷᱟᱹᱛᱤᱨ ᱠᱷᱟᱹᱯᱟᱹᱨᱤ ᱦᱩᱭᱩᱜ ᱜᱮᱭᱟ, ᱧᱮᱞ ᱫᱚ ᱵᱟᱠᱚ ᱧᱮᱞᱮ ᱜᱮᱭᱟ᱾ ᱟᱸᱡᱚᱢ ᱵᱟᱲᱟ᱾ ᱟᱨ ᱱᱤᱝᱠᱟᱹ ᱦᱟᱥᱟ ᱡᱟᱭᱜᱟ ᱠᱚ ᱦᱮᱱᱟᱜ ᱜᱮᱛᱟᱭ ᱜᱮᱭᱟ? ᱦᱟᱥᱟ ᱡᱟᱭᱜᱟ ᱠᱚ ᱦᱮᱱᱟᱜ ᱜᱮᱛᱟ ᱠᱚᱣᱟ, ᱛᱚ ᱪᱮᱫᱠᱟ ᱩᱱᱠᱩᱣᱟᱜ ᱚᱥᱩᱵᱤᱫᱷᱟ ᱢᱮᱱᱟᱜ ᱛᱟᱠᱚᱣᱟ, ᱚᱱᱟ ᱦᱚᱛᱮᱡ ᱛᱮ ᱵᱟᱠᱚ ᱪᱟᱥ ᱜᱮᱭᱟ᱾ ᱟᱫᱚ ᱪᱮᱫ ᱠᱚ? ᱱᱤᱝᱠᱟᱹ ᱟᱨ ᱥᱚᱨᱠᱟᱨ ᱠᱷᱚᱱᱟᱜ ᱱᱤᱝᱠᱟᱹ ᱵᱷᱟᱛᱟ ᱢᱟᱛᱟ ᱠᱚ ᱧᱟᱢ ᱵᱟᱲᱟ ᱟᱠᱟᱫ ᱠᱚᱣᱟ? ᱵᱟᱝ, ᱪᱮᱫ ᱠᱚ ᱚᱱᱠᱟ ᱫᱚᱠᱚ, ᱵᱷᱟᱛᱟ ᱫᱚ ᱪᱮᱫ ᱠᱚ ᱞᱟᱹᱭᱟ, ᱟᱫᱚ ᱩᱱᱤ ᱫᱚ ᱚᱱᱠᱟ ᱫᱚ ᱵᱟᱠᱚ ᱦᱮᱡ ᱵᱟᱲᱟ ᱟᱠᱟᱱᱟ ᱛᱚ᱾ ᱚᱲᱟᱜ ᱫᱩᱣᱟᱹᱨ ᱠᱚᱦᱚᱸ ᱵᱟᱭ ᱧᱟᱢ ᱟᱠᱟᱫᱟ? ᱵᱟᱝ, ᱚᱲᱟᱜ ᱫᱩᱣᱟᱹᱨ ᱠᱚᱦᱚᱸ ᱵᱟᱭ ᱧᱟᱢ ᱠᱟᱫᱟ᱾ ᱥᱚᱢᱤᱨ ᱥᱤᱝ᱾ বাড়ি? রামজীবনপুর ঢাঙ্গাগড়া। আচ্ছা, এই যে একটা বুড়ি, কাজল নামে একটা বুড়ি, উনি পাতা বিক্রি করছে দেখছি। হ্যাঁ, হ্যাঁ। আচ্ছা, ওনাকে খেতে দেয় নাকি? ওনাকে খেতে বলতে কিরকম, ও তো দেখি তো জঙ্গল থেকে পাতা তো নিয়ে আসে, আর ওইরকম সেলাই করে বাজারে বিক্রি করে, ওই থেকেই মানে চাল টাল নানা রকম নিয়ে আসে, ওই রান্না বান্না করে খায়। আর ওর বড় ছেলে আছে, ওটা তো মারা গেছে, আর ছোট ছেলে আছে হলো ও মানে এখানে সেখানে থাকে আর কি, হয়তো একটু নেশা ফেশা, হ্যাঁ, নেশা ফেশা করে, সেইখানেই পড়ে থাকে। পড়ে থাকে, তাহলে ও দেখভাল খুব একটা অতটা মানে দেখি নাই যে করে বলে। ও নিজে এরকম বাড়ি নেই কি ওর? বাড়ি আছে হলেও ওই দেখুন, হ্যাঁ। এই তো বাড়ি দেখুন, ভাঙা বাড়ি। ভাঙা বাড়ি বা ওই পাতের ইয়া টিয়া করে এখানে একটা আছে ছোট রকম ওই ইয়ার মাঝে, জঙ্গলের মাঝে, মানে ঝুড়ি ঝোপের মাঝে আর কি। মানে এই বুড়িটাই যেমন কালকে জলে জলে যেমন নিয়ে যাচ্ছে, আজকে জলে জলে নিয়ে যাচ্ছে। হ্যাঁ। মানে ওর দুটো বৌমাগুলো আছে, তারা কেউ খেতে দেয় না? তারা আচ্ছা, জমি জায়গা ছিল কি না? জমি জায়গা আছে হলেও মানে ওগুলা সে অন্যরকম হয়ে আছে আর কি। হ্যাঁ। চাষ হয় না, হয় না চাষ। আর ঝোড় ঝোপে ভরে আছে। ঝোড় জঙ্গলে ভরে আছে। ঝোপে ভরে আছে। আর গোড়া আছে, ওইগুলাতে কিছু হয় না, এগুলা চাষ টাস হয় না। আর যদি একটুকু চাষের জমি আছে, সেটা তো চাষ এখন হয় না। কয়েক বছর তো এরকম ইয়া। এই পঞ্চায়েত থেকে না, ইয়া থেকে কোনো লোক এই বুড়িকে দেখতে? ᱟᱨ ᱱᱚᱣᱟ ᱥᱟᱠᱟᱢ ᱟᱹᱠᱷᱨᱤᱧ ᱠᱟᱛᱮ ᱟᱢ ᱛᱤᱱ ᱫᱤᱱᱮᱢ ᱡᱚᱢ ᱛᱮ? ᱦᱚᱞᱟᱧ ᱡᱚᱢ ᱠᱟᱫᱟ ᱢᱤᱫ ᱵᱮᱲᱟ, ᱛᱮᱦᱤᱧ ᱟᱨ ᱢᱤᱫ ᱵᱮᱲᱟ ᱦᱩᱭᱩᱜ ᱛᱤᱧᱟᱹ᱾ ᱟᱫᱚ ᱜᱟᱯᱟ ᱫᱚ ᱠᱟᱛᱮ ᱚᱱᱟ ᱥᱟᱠᱟᱢ ᱠᱚ ᱟᱹᱠᱷᱨᱤᱧ ᱠᱟᱛᱮ ᱛᱤᱱᱟᱹᱜ ᱠᱟᱛᱮ? ᱥᱟᱠᱟᱢ ᱫᱚ 5 ᱴᱟᱠᱟ ᱠᱟᱛᱮᱧ ᱟᱹᱠᱷᱨᱤᱧ ᱮᱫᱟ᱾ 5 ᱴᱟᱠᱟ ᱠᱟᱛᱮ᱾ ᱦᱮᱸ, ᱟᱫᱚ ᱥᱟᱸᱜᱮᱧ ᱤᱫᱤ ᱫᱟᱲᱮᱭᱟᱜ ᱠᱷᱟᱱ ᱫᱚ, ᱮᱸᱰᱮᱠᱷᱟᱱ ᱫᱚ ᱢᱟᱸᱡᱟᱱ ᱫᱷᱟᱹᱵᱤᱡ ᱦᱩᱭᱩᱜ ᱛᱤᱧᱟᱹ, ᱟᱨ ᱵᱟᱠᱷᱟᱱ ᱫᱚ ᱠᱤᱫᱩᱵ ᱟᱨ ᱵᱟᱹᱥᱭᱟᱹᱢ ᱦᱩᱭᱩᱜ ᱛᱤᱧᱟᱹ᱾ ᱚᱱᱟ ᱥᱟᱠᱟᱢ ᱠᱚᱫᱚ ᱚᱠᱟ ᱠᱷᱚᱱᱟᱜ ᱮᱢ ᱟᱹᱜᱩᱭ ᱛᱮ? ᱚᱱᱟ ᱵᱤᱨ ᱥᱮᱫ ᱠᱷᱚᱱᱤᱧ ᱟᱹᱜᱩᱭᱮᱫᱟ, ᱯᱚᱨᱥᱟ ᱵᱤᱨ ᱠᱷᱚᱱᱟᱜ᱾ ᱟᱨ ᱦᱟᱥᱟ ᱡᱩᱲᱤ ᱫᱚ ᱢᱚᱱᱮ ᱦᱚᱭ ᱰᱷᱮᱨ ᱜᱮ ᱦᱮᱱᱟᱜ ᱛᱟᱹᱠᱤᱱᱟ᱾ ᱟᱢ ᱡᱚᱢ ᱵᱟᱝ, ᱪᱮᱫᱟᱜ ᱵᱟᱹᱠᱤᱱ ᱮᱢ ᱛᱮ? ᱟᱫᱚ ᱵᱟᱹᱠᱤᱱ ᱤᱢᱟᱹᱧ ᱠᱟᱱᱟ, ᱵᱟᱹᱠᱤᱱ ᱤᱢᱟᱹᱧ ᱠᱟᱱᱟ ᱠᱤ, ᱟᱨᱚ ᱵᱟᱹᱠᱤᱱ ᱪᱟᱥ ᱫᱟᱲᱮᱭᱟᱜ ᱠᱟᱱᱟ᱾ ᱫᱟᱜ ᱦᱚᱸ ᱨᱮᱭᱟᱜ ᱴᱷᱤᱠ ᱵᱟᱝ, ᱟᱫᱚ ᱠᱤᱱ ᱪᱟᱥᱮᱫ ᱨᱮᱦᱚᱸ ᱟᱫᱚ ᱠᱚ ᱪᱟᱥ ᱫᱟᱲᱮᱭᱟᱜ ᱠᱟᱱᱟ ᱥᱮ ᱵᱟᱝ, ᱱᱤᱛᱚᱜ ᱠᱤ ᱟᱨ ᱥᱤ ᱫᱟᱲᱮᱭᱟᱜ ᱠᱟᱱᱟ ᱠᱤ, ᱪᱟᱥ ᱫᱟᱲᱮᱭᱟᱜ ᱠᱟᱱᱟ ᱠᱤ? ᱵᱷᱟᱛᱟ ᱴᱟᱠᱟ ᱠᱚᱢ ᱧᱟᱢ ᱮᱫᱟ ᱥᱮ ᱵᱟᱝ? ᱵᱷᱟᱛᱟ ᱴᱟᱠᱟ ᱱᱮ ᱦᱚᱞᱟ ᱢᱟᱦᱫᱮᱨ ᱠᱷᱚᱱ ᱤᱧ ᱧᱟᱢ ᱮᱫᱟ᱾ ᱚᱱᱟ ᱱᱤᱭᱟᱹ ᱪᱟᱸᱫᱚ ᱫᱚ ᱟᱹᱣᱨᱤᱧ ᱨᱟᱠᱟᱵᱟ᱾ ᱪᱟᱵᱟᱜ ᱠᱟᱱᱟ, ᱟᱥᱟᱲ ᱪᱟᱵᱟᱜ ᱠᱟᱱᱟ, ᱪᱟᱵᱟᱜ ᱠᱟᱱᱟ, ᱥᱨᱟᱵᱚᱱ ᱠᱚ ᱮᱵᱟᱨ ᱤᱭᱟᱹ ᱠᱟᱱᱟ᱾ ᱟᱨ ᱱᱤᱝᱠᱟᱹ ᱥᱚᱨᱠᱟᱨ ᱠᱷᱚᱱᱟᱜ ᱱᱤᱝᱠᱟᱹ ᱚᱲᱟᱜ ᱠᱚᱢ ᱧᱟᱢ ᱠᱟᱫᱟ? ᱵᱟᱝ, ᱟᱨ ᱵᱟᱠᱚ ᱮᱢ ᱠᱟᱣᱫᱤᱧᱟ᱾ ᱠᱟᱡᱚᱞᱤ᱾ ᱠᱟᱡᱚᱞᱤ ᱪᱤᱞᱤ? ᱦᱟᱸᱥᱫᱟ᱾ ᱟᱪᱪᱷᱟ, ᱟᱢ ᱦᱚᱞᱟᱧ ᱧᱮᱞ ᱠᱮᱫ ᱢᱮᱭᱟ, ᱥᱟᱠᱟᱢ ᱠᱚᱢ ᱟᱹᱠᱷᱨᱤᱧ ᱵᱟᱲᱟᱭᱮᱫ᱾ ᱟᱢ ᱪᱮᱫ ᱠᱷᱟᱹᱛᱤᱨ ᱛᱮ ᱥᱟᱠᱟᱢ ᱠᱚᱢ ᱟᱹᱠᱷᱨᱤᱧ? ᱡᱚᱢ ᱞᱟᱡ ᱡᱟᱞᱟ ᱨᱤᱧ ᱟᱹᱠᱷᱨᱤᱧ ᱮᱫᱟ᱾ ᱞᱟᱡ ᱡᱟᱞᱟ? ᱤᱱᱠᱟᱹ ᱚᱲᱟᱜ ᱠᱚᱨᱮ ᱫᱚ ᱡᱚᱢ ᱠᱚ ᱵᱟᱠᱚ ᱮᱢᱟᱢ ᱛᱮ? ᱵᱟᱝ᱾ ᱛᱤᱱᱟᱹᱜ ᱛᱟᱢ ᱜᱤᱫᱽᱨᱟᱹ? ᱵᱟᱨᱭᱟ ᱛᱤᱧ ᱜᱤᱫᱽᱨᱟᱹ᱾ ᱵᱟᱨᱭᱟ ᱜᱮᱛᱤᱧ ᱠᱚᱲᱟ ᱜᱤᱫᱽᱨᱟᱹ, ᱠᱩᱲᱤ ᱫᱚ ᱵᱟᱹᱱᱩᱜ ᱛᱤᱧᱟ᱾ ᱠᱚᱲᱟ ᱜᱤᱫᱽᱨᱟᱹ ᱡᱚᱢ ᱵᱟᱹᱠᱤᱱ ᱮᱢᱟᱢ ᱛᱮ? ᱵᱟᱝ, ᱢᱤᱫᱴᱟᱝ ᱫᱚᱭ ᱥᱚᱨᱜᱮᱭᱮᱱᱟ ᱟᱨ ᱢᱤᱫᱴᱟᱝ ᱦᱮᱱᱟᱭᱟ᱾ ᱢᱟᱱᱮ ᱜᱟᱹᱰᱤ ᱠᱚ ᱯᱟᱱ ᱫᱚᱠᱟᱱ ᱨᱮ, ᱛᱟᱨᱯᱚᱨᱮ ᱟᱢᱩᱞ ᱯᱟᱱ ᱫᱚᱠᱟᱱ, ᱥᱤᱞᱫᱟᱹ ᱨᱮ᱾ ᱛᱤᱱᱟᱹᱜ ᱠᱟᱛᱮᱢ ᱟᱹᱠᱷᱨᱤᱧ ᱛᱮ? 5 ᱴᱟᱠᱟ ᱠᱟᱛᱮ᱾ ᱱᱚᱣᱟ ᱛᱤᱱᱟᱹᱜ ᱫᱤᱱ ᱠᱷᱚᱱᱮᱢ ᱟᱹᱠᱷᱨᱤᱧᱮᱫ ᱛᱮ? ᱤᱧ ᱫᱚ ᱟᱹᱰᱤ ᱫᱤᱱ ᱠᱷᱚᱱᱤᱧ ᱟᱹᱠᱷᱨᱤᱧ ᱮᱫᱟ᱾ ᱟᱪᱪᱷᱟ, ᱚᱲᱟᱜ ᱠᱚᱨᱮ ᱫᱚ ᱚᱠᱚᱭ ᱠᱚ ᱦᱮᱱᱟᱜ ᱠᱚᱛᱮ? ᱚᱲᱟᱜ ᱠᱚᱨᱮ ᱫᱚ ᱟᱫᱚ ᱱᱤᱛᱚᱜ ᱫᱚ ᱤᱧ ᱢᱚᱛᱚ ᱜᱮ ᱦᱤᱱᱟᱹᱧᱟ᱾ ᱟᱨ ᱜᱤᱫᱽᱨᱟᱹ ᱠᱚ ᱵᱟᱹᱱᱩᱜ ᱠᱚᱛᱟᱢᱟ? ᱜᱤᱫᱽᱨᱟᱹ ᱨᱮᱱ ᱫᱚ ᱵᱟᱨᱭᱟ ᱜᱤᱫᱽᱨᱟᱹ, ᱩᱱᱠᱤᱱ ᱡᱮ ᱡᱮᱴᱤ ᱥᱚᱝᱥᱟᱨ ᱠᱟᱱᱟ ᱠᱚ᱾ ᱟᱫᱚ ᱜᱤᱫᱽᱨᱟᱹ ᱡᱚᱢ ᱵᱟᱹᱠᱤᱱ ᱮᱢᱟᱢ ᱛᱮ? ᱵᱟᱝ᱾ ᱛᱤᱱᱟᱹᱜ ᱫᱤᱱ ᱠᱷᱚᱱ ᱱᱤᱝᱠᱟᱹ ᱵᱟᱹᱠᱤᱱ ᱮᱢᱟᱢᱟ? ᱤᱧᱟᱹᱜ ᱪᱮᱫ ᱤᱧ ᱢᱚᱱᱮᱭᱟ, ᱛᱤᱦᱤᱧ ᱫᱚ ᱢᱟᱱᱮ ᱢᱮᱱ ᱜᱟᱱᱚᱜ ᱞᱮᱠᱟ ᱱᱚᱜᱼᱚᱭ ᱞᱚᱠᱰᱟᱣᱩᱱ ᱠᱷᱚᱱᱟᱜ ᱛᱚ, ᱦᱮᱸ᱾ ᱜᱤᱫᱽᱨᱟᱹ ᱠᱟᱹᱢᱤ ᱵᱟᱹᱱᱩᱜ ᱛᱟᱭᱟ, ᱦᱩᱰᱤᱧ ᱠᱚᱲᱟ ᱴᱷᱮᱱ ᱡᱚᱢ ᱠᱮᱭᱟ, ᱛᱚᱵᱮ ᱠᱟᱹᱢᱤ ᱵᱟᱹᱱᱩᱜᱼᱟ᱾ ᱱᱮ ᱦᱚᱲ ᱫᱚ ᱦᱟᱱᱮ ᱠᱤᱪᱷᱩ ᱫᱤᱱ ᱠᱟᱹᱢᱤ ᱥᱮᱱ ᱠᱟᱱᱟ, ᱟᱨ ᱜᱟᱯᱟ ᱫᱤᱱ ᱱᱟᱜ ᱮ ᱦᱤᱡᱩᱜᱼᱟ᱾ ᱫᱚᱨᱠᱟᱨ ᱦᱮᱱᱟᱜ ᱟᱨ ᱱᱤᱝᱠᱟᱹ ᱠᱤᱢᱤᱱ ᱢᱤᱢᱤᱱ ᱮᱢ ᱟᱹᱜᱩ ᱟᱠᱟᱫ ᱠᱚᱣᱟ ᱱᱤᱝᱠᱟᱹ? ᱠᱤᱢᱤᱱ ᱪᱷᱟᱲᱟ ᱫᱚ ᱜᱚᱲᱚᱢ ᱠᱩᱲᱤ ᱛᱟᱠᱚ᱾ ᱚᱠᱚᱭ ᱠᱚ? ᱩᱱᱠᱩ ᱫᱚ ᱤᱧ ᱟᱠᱚ ᱫᱚ ᱵᱚᱨᱚᱝ ᱮᱢᱟ ᱠᱚ ᱦᱩᱭᱩᱜᱼᱟ᱾ ᱟᱨ ᱱᱤᱝᱠᱟᱹ ᱥᱟᱠᱟᱢ ᱛᱤᱱᱟᱹᱜ ᱫᱤᱱ ᱠᱷᱚᱱᱮᱢ ᱟᱹᱜᱩᱭᱮᱫ ᱛᱮ ᱱᱤᱝᱠᱟᱹ? ᱤᱧ ᱫᱚ ᱟᱹᱰᱤ ᱫᱤᱱ ᱛᱟᱨ ᱡᱟ ᱱᱚᱰᱮ ᱠᱚ ᱟᱹᱜᱩ ᱟᱠᱟᱫᱤᱧ ᱩᱱ ᱠᱷᱚᱱᱟᱜ, ᱤᱧ ᱟᱹᱰᱤ ᱜᱤᱫᱟᱹᱨ ᱜᱤᱫᱟᱹᱨ ᱠᱷᱚᱱ᱾ ᱥᱟᱠᱟᱢ ᱩᱱ ᱯᱟᱹᱦᱤᱞ ᱠᱟᱹᱢᱤ ᱫᱟᱲᱮᱭᱟᱜ ᱠᱟᱱ ᱛᱟᱦᱮᱸᱫ᱾ ᱱᱚᱣᱟ ᱤᱫᱤ ᱠᱟᱛᱮ ᱟᱢᱟᱜ ᱠᱤ ᱥᱚᱝᱥᱟᱨ ᱪᱟᱞᱟᱜ ᱠᱟᱱ ᱛᱮ? ᱥᱚᱝᱥᱟᱨ ᱪᱟᱞᱟᱜ ᱪᱤᱠᱟᱹᱭᱟᱹᱧ? ᱦᱚᱞᱟ ᱫᱤᱱᱮ, ᱦᱚᱞᱟ ᱨᱮ ᱫᱟᱜ ᱢᱟᱹᱰᱤ ᱞᱮᱠᱟᱧ ᱡᱚᱢ ᱟᱠᱟᱫᱟ᱾ ᱟᱨ ᱱᱤᱛ ᱫᱚ ᱚᱱᱟ ᱠᱟᱹᱴᱤᱡ ᱪᱩᱞᱩᱝ ᱦᱮᱱᱟᱜ, ᱵᱟᱝ ᱡᱚᱢᱟ, ᱟᱨ ᱪᱟᱣᱞᱮᱧ ᱤᱫᱤᱭᱟ, ᱛᱚᱵᱮ ᱠᱷᱟᱱ ᱫᱟᱠᱟᱭᱟ᱾ ᱟᱨ ᱚᱲᱟᱜ ᱫᱚ? ᱥᱚᱨᱠᱟᱨ ᱠᱷᱚᱱᱟᱜ ᱱᱤᱝᱠᱟᱹ ᱥᱟᱦᱟᱡᱽᱡᱚ ᱵᱟᱝᱠᱚ ᱮᱢ ᱠᱟᱜ ᱢᱮᱭᱟ? ᱟᱫᱚ ᱥᱚᱨᱠᱟᱨ ᱠᱷᱚᱱᱟᱜ ᱚᱲᱟᱜ ᱜᱮ ᱵᱟᱠᱚ ᱮᱢ ᱠᱟᱣᱫᱤᱧᱟ᱾ ᱤᱧᱟᱹᱜ ᱫᱚᱠᱚ ᱢᱮᱱᱫᱟ ᱵᱚᱭᱮᱥ ᱜᱮ ᱟᱹᱣᱨᱤ ᱛᱟᱢᱟ᱾ ᱞᱟᱹᱭ ᱫᱟᱠᱚ ᱵᱚᱭᱮᱥ ᱟᱹᱣᱨᱤᱭᱟᱜᱼᱟ᱾ ᱟᱹᱣᱨᱤ᱾ ᱪᱷᱩᱴᱤᱭᱮᱱ ᱤᱭᱟᱹ ᱠᱷᱚᱱᱟᱜ ᱤᱧ ᱫᱚ ᱵᱚᱭᱮᱥ ᱜᱮ ᱵᱟᱹᱱᱩᱜᱼᱟ᱾ ᱟᱨ ᱤᱧ ᱠᱷᱚᱱᱟᱜ ᱥᱩᱠ ᱩᱱᱠᱩ ᱫᱚ ᱚᱲᱟᱜ ᱠᱚ ᱧᱟᱢ ᱮᱫᱟ ᱵᱟᱨ ᱯᱮ ᱫᱷᱟᱣ ᱠᱟᱛᱮ᱾ ᱟᱠᱚ ᱜᱮᱠᱚ ᱧᱟᱢ ᱮᱫᱟ᱾ ᱱᱮᱜᱼᱮ ᱱᱮᱛᱟᱨ ᱯᱚᱧᱪᱟᱭᱮᱛ ᱠᱚᱨᱮ ᱥᱮ ᱤᱱᱠᱟᱹ ᱵᱞᱚᱠ ᱠᱚᱨᱮᱢ ᱵᱚᱞᱚ ᱦᱮᱡ ᱵᱟᱲᱟ ᱟᱠᱟᱱᱟ? ᱵᱞᱚᱠ ᱫᱚ ᱤᱧ ᱫᱚ ᱵᱟᱹᱧ ᱦᱮᱡ ᱵᱟᱲᱟ ᱟᱠᱟᱱᱟ᱾ ᱟᱨ ᱤᱧ ᱨᱮᱱ ᱫᱚᱠᱚ ᱧᱮᱧᱮᱞ ᱢᱮᱛᱟ ᱠᱚ ᱵᱟᱯᱤᱧ ᱮᱱ ᱠᱷᱟᱱ ᱱᱤᱛᱚᱜ ᱜᱤᱧ ᱪᱟᱞᱟᱜᱼᱟ᱾ ᱟᱢᱟᱜ ᱚᱲᱟᱜ ᱞᱟᱹᱭ ᱢᱮ ᱛᱟᱨᱯᱚᱨ᱾ ᱨᱟᱢᱡᱤᱵᱚᱱ᱾ ᱨᱟᱢᱡᱤᱵᱚᱱ᱾ ᱧᱩᱛᱩᱢ ᱛᱟᱢ ᱫᱚ? ᱧᱩᱛᱩᱢ ᱫᱚ ᱠᱟᱡᱚᱞ᱾ ᱠᱟᱡᱚᱞ? ᱠᱟᱡᱚᱞ ᱦᱟᱸᱥᱫᱟ᱾ ᱡᱚᱦᱟᱨ ᱜᱮ᱾